ᱞᱤᱴᱟᱹ ᱛᱮ ᱟᱡ ᱫᱟᱹᱭ ᱛᱮ ᱱᱚᱜᱼᱚ ᱱᱚᱣᱟ ᱡᱟᱦᱟᱸ ᱡᱟᱦᱮᱨ ᱛᱷᱟᱱ ᱠᱤᱱ, ᱵᱚᱸᱜᱟ ᱛᱷᱟᱱ ᱠᱤᱱ ᱵᱮᱱᱟᱣ ᱞᱮᱫ ᱫᱚ, ᱛᱟᱨᱟᱪᱟᱞ ᱠᱤᱱ ᱫᱟᱵ ᱞᱮᱫ ᱫᱚ, ᱴᱷᱟᱹᱠᱩᱨᱟ ᱴᱷᱟᱹᱠᱨᱟᱹᱱ ᱥᱚᱢᱚᱱ ᱪᱚᱯᱩᱨᱟ ᱟᱹᱜᱩ ᱠᱟᱛᱮ ᱩᱱᱠᱤᱱᱟᱜ ᱫᱩᱲᱩᱵ ᱴᱷᱟᱶ ᱠᱤᱱ ᱵᱮᱱᱟᱣ ᱞᱮᱫ ᱫᱚ, ᱚᱱᱟᱜᱮ ᱛᱮᱦᱮᱧ ᱟᱵᱚ ᱛᱟᱞᱟ ᱨᱮᱫᱚ ᱡᱟᱦᱮᱨ ᱛᱷᱟᱱ ᱠᱟᱱᱟ᱾ ᱯᱚᱥᱪᱤᱢ ᱥᱮᱫ ᱪᱟᱞ ᱠᱤᱱ ᱟᱬᱜᱚ ᱞᱮᱫ ᱠᱷᱟᱹᱛᱤᱨ ᱛᱮ, ᱯᱩᱵ ᱫᱷᱟᱨᱮ ᱫᱚ ᱵᱟᱹᱠᱤᱱ ᱫᱟᱵ ᱞᱮᱫ ᱠᱷᱟᱹᱛᱤᱨ ᱛᱮ, ᱮᱠᱷᱚᱱᱳ ᱟᱵᱚ ᱯᱚᱥᱪᱤᱢ ᱫᱷᱟᱨᱮ ᱛᱟᱨᱟ ᱪᱟᱞ ᱜᱮ ᱟᱵᱚᱣᱟᱜ ᱡᱟᱦᱮᱨ ᱥᱟᱹᱲᱤᱢ ᱠᱟᱱ ᱛᱟᱵᱚᱱᱟ᱾ ᱮᱱᱦᱤᱞᱳᱜ ᱢᱚᱧᱪᱚᱯᱩᱨ ᱨᱮ ᱴᱷᱟᱹᱠᱩᱨ ᱴᱷᱟᱹᱠᱨᱟᱹᱱ ᱟᱬᱜᱚ ᱠᱟᱛᱮ ᱱᱚᱣᱟ ᱛᱷᱟᱱ ᱡᱚᱠᱷᱚᱱ ᱢᱟᱹᱱᱢᱤ ᱴᱷᱮᱱ ᱪᱟᱞ ᱮᱱᱟ, ᱥᱟᱨᱡᱚᱢ ᱟᱨ ᱢᱟᱛᱠᱚᱢ ᱫᱟᱨᱮ ᱨᱩᱯ ᱨᱮ ᱴᱷᱟᱹᱠᱩᱨ ᱴᱷᱟᱹᱠᱨᱟᱹᱱ ᱢᱚᱧᱪᱚᱯᱩᱨ ᱨᱮᱠᱤᱱ ᱨᱚᱦᱚᱭᱮᱱᱟ᱾ ᱢᱮᱱᱠᱷᱟᱱ ᱟᱵᱚ ᱥᱟᱱᱛᱟᱲ ᱡᱟᱹᱛᱤᱭᱟᱜ ᱡᱟᱦᱟᱸ ᱢᱩᱞ ᱡᱚᱢᱥᱤᱢ ᱵᱤᱱᱛᱤ ᱨᱮᱱᱟᱜ ᱥᱤᱥᱤᱨᱡᱚᱱ ᱨᱮᱱᱟᱜ ᱱᱚᱣᱟ ᱠᱟᱛᱷᱟ, ᱡᱟᱦᱮᱨ ᱛᱷᱟᱱ ᱵᱩᱴᱟᱹ ᱨᱮ ᱠᱮᱱᱫᱨᱚ ᱠᱟᱛᱮ ᱢᱮᱱᱟᱜ ᱫᱚ, ᱱᱚᱣᱟ ᱡᱟᱦᱮᱨ ᱚᱠᱟ ᱠᱷᱚᱱ ᱦᱮᱡ ᱮᱱᱟ? ᱥᱮᱨᱢᱟ ᱯᱩᱨᱤ ᱨᱮ ᱴᱷᱟᱹᱠᱩᱨ ᱢᱤᱫ ᱫᱤᱱᱮ ᱞᱤᱴᱟᱹᱭ ᱢᱮᱛᱟ ᱫᱮᱭᱟ, "ᱮ ᱞᱤᱴᱟᱹ, ᱟᱹᱞᱤᱧ ᱫᱚ ᱱᱚᱜᱼᱚᱭ ᱥᱮᱨᱢᱟ ᱯᱩᱨᱤ ᱨᱮ ᱛᱟᱦᱮᱸ ᱛᱟᱦᱮᱸ ᱛᱮᱞᱤᱧ ᱨᱟᱦᱟᱣ ᱠᱟᱱᱟ, ᱢᱚᱧᱪᱚᱯᱩᱨᱤ ᱨᱮ ᱫᱩ ᱟᱹᱞᱤᱧ ᱞᱟᱹᱜᱤᱫ ᱯᱚᱫᱽ ᱪᱤᱭᱟᱹ ᱟᱹᱞᱤᱧ ᱢᱮ᱾ ᱚᱱᱟ ᱯᱚᱫᱽ ᱨᱮ ᱟᱹᱞᱤᱧ ᱞᱤᱧ ᱟᱬᱜᱚᱱᱟ, ᱵᱟᱨᱥᱤᱧ ᱜᱟᱱ ᱡᱤᱣᱤ ᱞᱤᱧ ᱫᱷᱤᱨᱡᱟᱹᱣ, ᱢᱟᱱᱮ ᱢᱚᱱᱮ ᱡᱤᱣᱤ ᱞᱤᱧ ᱫᱷᱤᱨᱡᱟᱹᱣ ᱟᱹᱜᱩᱭ ᱛᱟᱹᱞᱤᱧᱟ᱾ ᱟᱨ ᱥᱮᱨᱢᱟᱯᱩᱨᱤ ᱨᱮ ᱫᱮᱵᱟᱞᱳᱠ ᱠᱚ ᱢᱟ ᱱᱚᱣᱟ ᱪᱟᱹᱣᱲᱤᱭᱟᱹ ᱢᱮᱞᱟ ᱪᱟᱞᱟᱣ ᱯᱮ, ᱱᱚᱰᱮ ᱠᱷᱚᱱ ᱯᱮ ᱯᱩᱨᱤ ᱥᱟᱥᱚᱱ ᱯᱚᱨᱤᱪᱟᱞᱚᱱ ᱛᱟᱵᱚᱱ ᱯᱮ᱾" ᱛᱟᱦᱞᱮ ᱥᱮᱨᱢᱟ ᱡᱚᱠᱷᱚᱱ ᱦᱩᱭᱱᱟ, ᱞᱤᱴᱟᱹᱭ ᱢᱮᱱ ᱠᱮᱫᱟ, "ᱮ ᱫᱟᱹᱭ, ᱪᱚᱞᱚ ᱢᱚᱧᱪᱚᱯᱩᱨᱤ ᱨᱮ ᱴᱷᱟᱹᱠᱩᱨ ᱟᱨ ᱴᱷᱟᱹᱠᱨᱟᱹᱱ ᱵᱟᱨᱥᱤᱧ ᱜᱟᱱ ᱡᱤᱣᱤ ᱫᱷᱤᱨᱡᱟᱹᱣ ᱠᱤᱱ ᱟᱬᱜᱚᱱᱟ, ᱤᱧ ᱩᱱᱠᱤᱱ ᱞᱟᱹᱜᱤᱫ ᱚᱲᱟᱜ ᱤᱧ ᱵᱮᱱᱟᱣᱟ, ᱟᱢ ᱡᱚᱞᱚᱢ ᱜᱚᱲᱚ, ᱪᱚᱞᱚ ᱞᱟᱝ ᱚᱲᱟᱜ ᱞᱟᱝ ᱵᱮᱱᱟᱣ ᱟᱹᱠᱤᱱᱟ᱾" ᱛᱟᱦᱞᱮ ᱱᱚᱣᱟ ᱢᱚᱧᱪᱚᱯᱩᱨᱤ ᱦᱮᱡ ᱠᱟᱛᱮ ᱞᱤᱴᱟᱹ ᱛᱮ ᱟᱨ ᱟᱡ ᱫᱟᱹᱭ ᱛᱮ ᱚᱲᱟᱜ ᱠᱤᱱ ᱵᱮᱱᱟᱣ ᱮᱫᱟ᱾ ᱚᱲᱟᱜ ᱠᱤᱱ ᱵᱮᱱᱟᱣ ᱮᱫᱟ, ᱞᱤᱴᱟᱹ ᱫᱚᱭ ᱢᱟᱜ ᱮᱫᱟ, ᱛᱟᱞᱟ ᱪᱟᱞ ᱚᱲᱟᱜ ᱮ ᱵᱮᱱᱟᱣ ᱠᱟᱫᱟ, ᱢᱟᱹᱭ ᱫᱚᱭ ᱡᱚᱞᱚᱢ ᱮᱫᱟ, ᱟᱡ ᱫᱟᱹᱭ ᱫᱚ, ᱟᱡ ᱫᱟᱹᱭ ᱟᱨᱠᱤ ᱡᱟᱦᱮᱨ ᱵᱩᱰᱷᱤᱭ ᱡᱚᱞᱚᱢ ᱮᱫᱟ᱾ ᱧᱮᱞ ᱠᱚᱱᱟ ᱯᱩᱵ ᱨᱤᱢᱤᱞ ᱠᱷᱚᱱᱟᱜ ᱴᱷᱟᱹᱠᱩᱨ ᱟᱨ ᱴᱷᱟᱹᱠᱨᱟᱹᱱ ᱥᱮᱨᱢᱟᱯᱩᱨᱤ ᱠᱷᱚᱱᱟᱜ ᱡᱚᱲ ᱤᱯᱤᱞ ᱵᱟᱨᱟᱠ ᱠᱤᱱ ᱟᱬᱜᱚ ᱦᱤᱡᱩᱜ ᱠᱟᱱᱟ᱾ ᱟᱫᱚ ᱡᱟᱦᱮᱨ ᱮᱨᱟᱭ ᱱᱩᱭ ᱡᱚᱞᱚᱢ ᱮᱫᱟ ᱡᱚᱠᱷᱚᱱ, ᱱᱚᱛᱮ ᱯᱚᱥᱪᱤᱢ ᱥᱮᱫ ᱦᱟᱥᱟ ᱛᱮᱠᱤᱱ ᱟᱬᱜᱚ ᱟᱠᱟᱫᱟ, ᱦᱟᱱᱛᱮ ᱫᱚ ᱧᱮᱞᱚᱜ ᱠᱟᱱ ᱜᱮᱭᱟ ᱵᱟᱨ ᱪᱟᱞᱟ ᱚᱲᱟᱜ ᱛᱚ, ᱱᱚᱛᱮ ᱯᱩᱵ ᱥᱮᱫ ᱥᱟᱛᱮ, ᱯᱚᱥᱪᱤᱢ ᱥᱮᱫ ᱥᱟᱛᱮ, ᱯᱚᱥᱪᱤᱢ ᱫᱷᱟᱨᱮ ᱜᱮ ᱫᱩᱣᱟᱹᱨ ᱢᱮᱱᱟᱜᱼᱟ, ᱵᱚᱞᱚᱱᱟᱠᱚ᱾ ᱛᱟᱦᱞᱮ ᱡᱚᱠᱷᱚᱱ ᱧᱮᱞᱮᱫ ᱠᱤᱱᱟ ᱡᱚᱞᱚᱢ ᱡᱚᱞᱚᱢ ᱛᱮ, ᱩᱱᱠᱤᱱ ᱜᱮ ᱨᱟᱠᱟᱵ ᱠᱟᱱᱟ᱾ ᱟᱫᱚ ᱵᱚᱠᱚᱛ ᱛᱮᱫ ᱮ ᱢᱮᱛᱟᱭ ᱠᱟᱱᱟ, "ᱮ ᱞᱤᱴᱟᱹ, ᱢᱟ, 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 ᱮᱦᱚᱵ ᱢᱮ ᱢᱟ, ᱦᱟᱱᱠᱤᱱ ᱦᱟᱸᱜ ᱩᱱᱠᱤᱱ ᱥᱮᱨᱢᱟᱯᱩᱨᱤ ᱠᱷᱚᱱ ᱤᱯᱤᱞ ᱠᱤᱱ ᱟᱬᱜᱚ ᱦᱮᱡ ᱮᱱᱟ᱾" ᱱᱚᱣᱟ ᱜᱮ ᱟᱵᱚ ᱚᱠᱟ ᱨᱮᱵᱚᱱ ᱧᱟᱢᱟ? ᱟᱵᱚ ᱵᱚᱸᱜᱟ ᱦᱩᱢᱴᱤ ᱥᱮᱨᱮᱧ ᱨᱮᱵᱚᱱ ᱧᱟᱢᱟ᱾ ᱱᱚᱣᱟ ᱵᱚᱸᱜᱟ ᱦᱩᱢᱴᱤ ᱥᱮᱨᱮᱧ ᱟᱸᱡᱚᱢ ᱛᱟᱵᱚᱱ ᱯᱮ, ᱵᱩᱡᱟᱵᱚᱱ᱾ ᱢᱟᱦᱟᱞᱤ ᱴᱟᱢᱟᱠ ᱢᱮᱥᱮ ᱢᱟᱨᱟᱝ ᱱᱚᱲᱟ ᱥᱮᱱ ᱨᱮᱫᱚ᱾ ᱢᱟᱦᱟᱞᱤ ᱴᱟᱢᱟᱠ ᱢᱮᱥᱮ ᱢᱟᱨᱟᱝ ᱱᱚᱲᱟ ᱥᱮᱱ ᱨᱮᱫᱚ᱾ ᱥᱟᱢᱟᱱᱤ ᱨᱮ ᱰᱤᱜᱤ ᱨᱮ ᱱᱤᱯᱤᱞᱤ ᱫᱚᱠᱤᱱ ᱨᱟᱠᱟᱵ ᱮᱱᱟ ᱨᱮ᱾ ᱥᱟᱢᱟᱱᱤ ᱨᱮ ᱰᱤᱜᱤ ᱨᱮ ᱱᱤᱯᱤᱞᱤ ᱫᱚᱠᱤᱱ ᱨᱟᱠᱟᱵ ᱮᱱᱟ ᱨᱮ᱾ ᱢᱟᱦᱟᱞᱤ ᱴᱟᱢᱟᱠ ᱢᱮᱥᱮ ᱢᱟᱨᱟᱝ ᱱᱚᱲᱟ ᱥᱮᱱ ᱨᱮᱫᱚ᱾ ᱢᱟᱦᱟᱞᱤ ᱴᱟᱢᱟᱠ ᱢᱮᱥᱮ ᱢᱟᱨᱟᱝ ᱱᱚᱲᱟ ᱥᱮᱱ ᱨᱮᱫᱚ᱾ ᱥᱟᱢᱟᱱᱤ ᱨᱮ ᱰᱤᱜᱤ ᱨᱮ ᱱᱤᱯᱤᱞᱤ ᱫᱚᱠᱤᱱ ᱨᱟᱠᱟᱵ ᱮᱱᱟ ᱨᱮ᱾ ᱥᱟᱢᱟᱱᱤ ᱨᱮ ᱰᱤᱜᱤ ᱨᱮ ᱱᱤᱯᱤᱞᱤ ᱫᱚᱠᱤᱱ ᱨᱟᱠᱟᱵ ᱮᱱᱟ ᱨᱮ᱾ ᱡᱚᱞᱚᱢ ᱵᱚᱭᱦᱟ ᱡᱚᱞᱚᱢ ᱢᱮ ᱢᱟᱨᱟᱝ ᱱᱚᱲᱟ ᱡᱟᱹᱞᱤ ᱢᱤᱫᱚ᱾ ᱡᱚᱞᱚᱢ ᱵᱚᱭᱦᱟ ᱡᱚᱞᱚᱢ ᱢᱮ ᱢᱟᱨᱟᱝ ᱱᱚᱲᱟ ᱡᱟᱹᱞᱤ ᱢᱤᱫᱚ᱾ ᱥᱟᱢᱟᱱᱤ ᱨᱮ ᱰᱤᱜᱤ ᱨᱮ ᱱᱤᱯᱨᱤ ᱫᱚᱠᱤᱱ ᱨᱟᱠᱟᱵ ᱮᱱᱟ ᱨᱮ᱾ ᱥᱟᱢᱟᱱᱤ ᱨᱮ ᱰᱤᱜᱤ ᱨᱮ ᱱᱤᱯᱨᱤ ᱫᱚᱠᱤᱱ ᱨᱟᱠᱟᱵ ᱮᱱᱟ ᱨᱮ᱾ ᱡᱚᱞᱚᱢ ᱵᱚᱭᱦᱟ ᱡᱚᱞᱚᱢ ᱢᱮ ᱢᱟᱨᱟᱝ ᱱᱚᱲᱟ ᱡᱟᱹᱞᱤ ᱢᱤᱫᱚ᱾ ᱡᱚᱞᱚᱢ ᱵᱚᱭᱦᱟ ᱡᱚᱞᱚᱢ ᱢᱮ ᱢᱟᱨᱟᱝ ᱱᱚᱲᱟ ᱡᱟᱹᱞᱤ ᱢᱤᱫᱚ᱾ ᱥᱟᱢᱟᱱᱤ ᱨᱮ ᱰᱤᱜᱤ ᱨᱮ ᱱᱤᱯᱨᱤ ᱫᱚᱠᱤᱱ ᱨᱟᱠᱟᱵ ᱮᱱᱟ ᱨᱮ᱾ ᱥᱟᱢᱟᱱᱤ ᱨᱮ ᱰᱤᱜᱤ ᱨᱮ ᱱᱤᱯᱨᱤ ᱫᱚᱠᱤᱱ ᱨᱟᱠᱟᱵ ᱮᱱᱟ ᱨᱮ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱢᱟᱨᱟᱝ ᱵᱩᱨᱩ᱾ ᱞᱤᱴᱟᱹ ᱛᱮ ᱟᱡ ᱫᱟᱹᱭ ᱛᱮ ᱱᱚᱜᱼᱚ ᱱᱚᱣᱟ ᱡᱟᱦᱟᱸ ᱡᱟᱦᱮᱨ ᱛᱷᱟᱱ ᱠᱤᱱ, ᱵᱚᱸᱜᱟ ᱛᱷᱟᱱ ᱠᱤᱱ ᱵᱮᱱᱟᱣ ᱞᱮᱫ ᱫᱚ, ᱛᱟᱨᱟᱪᱟᱞ ᱠᱤᱱ ᱫᱟᱵ ᱞᱮᱫ ᱫᱚ, ᱴᱷᱟᱹᱠᱩᱨ ᱟᱨ ᱴᱷᱟᱹᱠᱨᱟᱹᱱ ᱥᱚᱢᱚᱧᱪᱚᱯᱩᱨ ᱟᱹᱜᱩ ᱠᱟᱛᱮ ᱩᱱᱠᱤᱱᱟᱜ ᱫᱩᱲᱩᱵ ᱴᱷᱟᱶ ᱠᱤᱱ ᱵᱮᱱᱟᱣ ᱞᱮᱫ ᱫᱚ, ᱚᱱᱟᱜᱮ ᱛᱮᱦᱮᱧ ᱟᱵᱚ ᱛᱟᱞᱟ ᱨᱮᱫᱚ ᱡᱟᱦᱮᱨ ᱛᱷᱟᱱ ᱠᱟᱱᱟ᱾ ᱮᱱᱦᱤᱞᱳᱜ ᱞᱤᱴᱟᱹ ᱛᱮ ᱟᱡ ᱫᱟᱹᱭ ᱛᱮ ᱱᱚᱣᱟ ᱛᱟᱨᱟᱪᱟᱞ ᱚᱲᱟᱜ ᱠᱤᱱ ᱵᱮᱱᱟᱣ ᱞᱮᱫ ᱠᱷᱟᱹᱛᱤᱨ ᱛᱮ, ᱯᱩᱵ ᱥᱮᱫ ᱪᱟᱞ ᱠᱤᱱ ᱟᱬᱜᱚ ᱞᱮᱫ ᱠᱷᱟᱹᱛᱤᱨ ᱛᱮ, ᱮᱠᱷᱚᱱᱳ ᱟᱵᱚ ᱫᱚ ᱯᱚᱥᱪᱤᱢ ᱥᱮᱫ ᱪᱟᱞ ᱠᱤᱱ ᱟᱬᱜᱚ ᱞᱮᱫ ᱠᱷᱟᱹᱛᱤᱨ ᱛᱮ, ᱯᱩᱵ ᱫᱷᱟᱨᱮ ᱫᱚ ᱵᱟᱹᱠᱤᱱ ᱫᱟᱵ ᱞᱮᱫ ᱠᱷᱟᱹᱛᱤᱨ ᱛᱮ, ᱮᱠᱷᱚᱱᱳ ᱟᱵᱚ ᱯᱚᱥᱪᱤᱢ ᱫᱷᱟᱨᱮ ᱛᱟᱨᱟ ᱪᱟᱞ ᱜᱮ ᱟᱵᱚᱣᱟᱜ ᱡᱟᱦᱮᱨ ᱥᱟᱹᱲᱤᱢ ᱠᱟᱱ ᱛᱟᱵᱚᱱᱟ᱾ ᱚᱱᱟ ᱥᱟᱹᱲᱤᱢ ᱨᱮᱱᱟᱜ ᱞᱟᱛᱟᱨ ᱛᱮᱜᱮ ᱱᱟᱭᱠᱮ ᱵᱚᱞᱚᱱᱟᱭ, ᱵᱚᱸᱜᱟ ᱵᱩᱨᱩᱭᱟᱭ, ᱟᱵᱟᱨ ᱛᱟᱭᱚᱢ ᱛᱮ ᱯᱟᱹᱪᱷᱞᱟᱹ ᱠᱟᱛᱮ ᱜᱮ ᱩᱰᱩᱠᱚᱜᱼᱟᱭ᱾ ᱵᱚᱸᱜᱟ ᱚᱲᱟᱜ ᱫᱮᱭᱟ ᱠᱟᱛᱮ ᱵᱟᱠᱚ ᱩᱰᱩᱠᱚᱜᱼᱟ᱾ ᱮᱱᱦᱤᱞᱳᱜ ᱢᱚᱧᱪᱚᱯᱩᱨ ᱨᱮ ᱴᱷᱟᱹᱠᱩᱨ ᱴᱷᱟᱹᱠᱨᱟᱹᱱ ᱟᱬᱜᱚ ᱠᱟᱛᱮ ᱱᱚᱣᱟ ᱛᱷᱟᱱ ᱡᱚᱠᱷᱚᱱ ᱢᱟᱹᱱᱢᱤ ᱴᱷᱮᱱ ᱪᱟᱞ ᱮᱱᱟ, ᱥᱟᱨᱡᱚᱢ ᱟᱨ ᱢᱟᱛᱠᱚᱢ ᱫᱟᱨᱮ ᱨᱩᱯ ᱨᱮ ᱴᱷᱟᱹᱠᱩᱨ ᱴᱷᱟᱹᱠᱨᱟᱹᱱ ᱢᱚᱧᱪᱚᱯᱩᱨ ᱨᱮᱠᱤᱱ ᱨᱚᱦᱚᱭᱮᱱᱟ᱾